ᱥᱟᱱᱟᱢ ᱠᱚ ᱡᱚᱦᱟᱨ, ᱟᱨᱦᱚᱸ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱜᱟᱛᱮ ᱠᱚ, ᱱᱚᱝᱠᱟᱱ ᱵᱷᱤᱰᱤᱭᱳ ᱟᱯᱮ ᱠᱚ ᱛᱟᱞᱟᱨᱤᱧ ᱟᱹᱜᱩ ᱟᱠᱟᱫᱼᱟ, ᱡᱟᱦᱟᱸ ᱧᱮᱞ ᱛᱮᱫᱚ ᱟᱯᱮ ᱥᱟᱱᱟᱢ ᱦᱚᱲ ᱯᱮ ᱵᱚᱛᱚᱨ ᱩᱛᱟᱹᱨᱚᱜᱼᱟ, ᱦᱟᱦᱟᱲᱟᱜ ᱩᱛᱟᱹᱨᱚᱜᱼᱟ ᱯᱮ᱾ ᱱᱤᱛᱟᱜ ᱡᱩᱜᱽ ᱨᱮ ᱱᱚᱝᱠᱟᱱᱟᱜ ᱯᱚᱨᱤᱥᱛᱷᱤᱛᱤ ᱟᱹᱫᱤᱵᱟᱹᱥᱤ ᱪᱮᱛᱟᱱ ᱨᱮ ᱪᱟᱞᱟᱜ ᱠᱟᱱᱟ, ᱱᱚᱣᱟ ᱫᱚ ᱟᱹᱰᱤ ᱤᱢᱯᱚᱥᱤᱵᱮᱞ ᱞᱮᱠᱟᱜᱮ ᱟᱹᱭᱠᱟᱹᱣ ᱜᱚᱫᱚᱜᱼᱟ᱾ ᱪᱮᱫᱟᱜ ᱥᱮ ᱡᱟᱦᱟᱸᱭᱟᱜ ᱦᱚᱲᱢᱚ, ᱢᱟᱱ ᱥᱚᱱᱢᱟᱱ, ᱤᱡᱽᱡᱚᱛ ᱥᱩᱨᱚᱠᱠᱷᱟ ᱫᱚᱦᱚᱭ ᱞᱟᱹᱜᱤᱫ ᱟᱭᱢᱟ ᱜᱚᱴᱟᱝ ᱯᱷᱳᱨᱥ ᱠᱚ ᱛᱟᱦᱮᱱᱟ, ᱵᱚᱰᱤᱜᱟᱨᱰ ᱠᱚ ᱛᱟᱦᱮᱱᱟ, ᱮᱱᱛᱮ ᱨᱮᱦᱚᱸ ᱡᱩᱫᱤ ᱩᱱᱤ ᱵᱮᱠᱛᱤ ᱦᱟᱢᱞᱟ ᱚᱪᱚᱜᱼᱟᱭ ᱡᱚᱱᱛᱟ ᱴᱷᱮᱱ, ᱟᱠᱨᱚᱢᱚᱱ ᱚᱪᱚᱜᱼᱟᱭ ᱡᱚᱱᱛᱟ ᱴᱷᱮᱱ, ᱚᱯᱚᱢᱟᱱᱚᱜ ᱚᱪᱚᱜᱼᱟᱭ ᱡᱚᱱᱛᱟ ᱴᱷᱮᱱ, ᱱᱚᱣᱟ ᱫᱚ ᱟᱹᱰᱤ ᱫᱩᱠᱟᱱ ᱵᱤᱥᱚᱭ ᱠᱟᱱ ᱜᱮᱭᱟ ᱜᱟᱛᱮ ᱠᱚ᱾ ᱪᱮᱫᱟᱜ ᱥᱮ ᱛᱤᱦᱤᱧ ᱵᱷᱟᱨᱚᱛ ᱫᱤᱥᱚᱢ ᱨᱮ ᱱᱚᱝᱠᱟᱱ ᱦᱚᱲᱟᱜ ᱚᱱᱱᱟᱭ ᱚᱛᱛᱟᱪᱟᱨ ᱨᱮᱠᱚ ᱯᱟᱲᱟᱣ ᱟᱠᱟᱱᱟ ᱥᱮ ᱢᱟᱹᱱ ᱥᱚᱱᱢᱟᱱ ᱠᱚ ᱞᱚᱴᱚᱢ ᱟᱠᱟᱫ ᱛᱟᱠᱚᱣᱟ, ᱱᱤᱛ ᱦᱟᱹᱵᱤᱡ ᱯᱟᱞᱮᱱ ᱵᱟᱝ ᱧᱮᱞ ᱧᱟᱢ ᱟᱠᱟᱱᱟ᱾ ᱢᱮᱱᱠᱷᱟᱱ ᱟᱵᱚ ᱟᱹᱫᱤᱵᱟᱹᱥᱤ ᱥᱚᱢᱟᱡᱽ ᱞᱟᱹᱜᱤᱫ ᱫᱚ ᱱᱤᱭᱟᱹ ᱢᱟᱲᱟᱝ ᱦᱚᱸᱵᱚ ᱧᱮᱞ ᱠᱟᱜᱼᱟ ᱟᱨ ᱱᱤᱛ ᱦᱚᱸ ᱱᱚᱜᱼᱚᱭ ᱵᱚ ᱧᱮᱞᱮᱜᱼᱟ᱾ ᱛᱚ ᱫᱮᱞᱟᱝ ᱵᱚᱱ ᱱᱚᱣᱟ ᱵᱷᱤᱰᱤᱭᱳ ᱱᱟᱥᱮ ᱵᱚ ᱧᱮᱞ ᱠᱟᱜ ᱞᱮᱜᱮ᱾ ᱛᱚ ᱜᱟᱛᱮ ᱠᱚ, ᱱᱚᱜᱼᱚᱭ ᱟᱵᱚ ᱵᱷᱤᱰᱤᱭᱳ ᱡᱟᱦᱟᱸ ᱵᱚ ᱧᱮᱞᱮᱜᱼᱟ, ᱱᱩᱭ ᱦᱚᱲ ᱫᱚᱯᱮ ᱩᱨᱩᱢᱮ ᱠᱟᱱ ᱜᱮᱭᱟ ᱯᱟᱞᱮᱱ, ᱟᱨ ᱡᱟᱦᱟᱸᱭ ᱠᱚᱫᱚ ᱵᱟᱯᱮ ᱩᱨᱩᱢᱮᱱ ᱠᱷᱟᱱ ᱱᱩᱭᱟᱜ ᱩᱯᱨᱩᱢᱤᱧ ᱞᱟᱹᱭᱮᱫ ᱛᱟᱭᱟ᱾ ᱱᱩᱭ ᱫᱚ ᱟᱵᱚ ᱥᱟᱱᱛᱟᱲ ᱠᱚᱨᱮᱱ ᱮᱢᱮᱞᱮ, ᱱᱩᱭ ᱫᱚ ᱟᱵᱚ ᱥᱟᱱᱛᱟᱲ ᱟᱹᱫᱤᱵᱟᱹᱥᱤ ᱨᱮᱱ ᱮᱢᱯᱤ ᱠᱟᱱᱟᱭ, ᱵᱷᱟᱨᱚᱛᱤᱭᱚ ᱡᱚᱱᱚᱛᱟ ᱯᱟᱨᱴᱤ ᱠᱷᱚᱱᱟᱜ ᱫᱟᱲᱮ ᱟᱠᱟᱱᱟ᱾ ᱛᱚ ᱱᱩᱭᱟᱜ ᱧᱩᱛᱩᱢ ᱫᱚ ᱦᱩᱭᱩᱜ ᱠᱟᱱᱟ ᱠᱷᱚᱜᱮᱱ ᱢᱩᱨᱢᱩ᱾ ᱛᱚ ᱱᱩᱭ ᱱᱚᱣᱟ ᱱᱤᱛᱟᱜ ᱡᱩᱜᱽ ᱨᱮ ᱱᱩᱭ ᱪᱮᱫ ᱞᱮᱠᱟ ᱡᱚᱱᱛᱟ ᱠᱚ ᱚᱫᱷᱟᱣ ᱠᱟᱱᱟ, ᱯᱟᱞᱮᱱ ᱦᱩᱭ ᱫᱟᱲᱮᱭᱟᱜᱼᱟ ᱱᱚᱰᱮ ᱢᱟ ᱚ-ᱟᱹᱫᱤᱵᱟᱹᱥᱤ ᱠᱚ ᱚᱫᱷᱟᱣ ᱠᱟᱱᱟ᱾ ᱛᱚ ᱱᱚᱣᱟ ᱜᱮ ᱟᱯᱮ ᱵᱩᱡᱷᱟᱹᱣ ᱠᱟᱜ ᱯᱮ, ᱪᱮᱫᱟᱜ ᱥᱮ ᱛᱤᱦᱤᱧ ᱟᱹᱫᱤᱵᱟᱹᱥᱤ ᱮᱢᱮᱞᱮ ᱮᱢᱯᱤ ᱪᱮᱛᱟᱱ ᱜᱮ ᱱᱚᱝᱠᱟᱱᱟᱜ ᱦᱟᱢᱞᱟ ᱧᱮᱞ ᱟᱠᱟᱱᱟ ᱵᱟᱨ ᱵᱟᱨ᱾ ᱪᱮᱫᱟᱜ ᱥᱮ ᱱᱤᱭᱟᱹ ᱢᱟᱲᱟᱝ ᱨᱮ ᱡᱷᱟᱲᱜᱨᱟᱢ, ᱡᱟᱦᱟᱸ ᱫᱚ ᱛᱨᱤᱱᱢᱩᱞ ᱠᱚᱝᱜᱨᱮᱥ ᱨᱮᱱ ᱵᱤᱫᱷᱟᱭᱚᱠ ᱠᱟᱱᱟᱭ, ᱮᱢᱮᱞᱮ ᱠᱟᱱᱟᱭ ᱵᱤᱨᱵᱟᱦᱟ ᱦᱟᱸᱥᱫᱟ, ᱵᱚᱨᱛᱚᱢᱟᱱ ᱨᱮ ᱵᱚᱱᱚ ᱢᱚᱱᱛᱨᱤ᱾ ᱛᱚ ᱱᱩᱭ ᱪᱮᱛᱟᱱ ᱦᱚᱸ ᱡᱚᱱᱛᱟ ᱠᱚᱣᱟᱜ ᱦᱟᱢᱞᱟ ᱦᱩᱭ ᱞᱮᱱᱟ, ᱡᱟᱦᱟᱸ ᱫᱚᱵᱚ ᱢᱮᱱᱟ ᱩᱱ ᱦᱚᱸ ᱚᱼᱟᱹᱫᱤᱵᱟᱹᱥᱤ ᱠᱚᱜᱮ ᱱᱩᱭ ᱵᱤᱫᱷᱟᱭᱚᱠ ᱪᱮᱛᱟᱱ ᱨᱮᱦᱚᱸ ᱠᱚ ᱟᱠᱨᱚᱢᱚᱱ ᱞᱮᱫᱼᱟ᱾ ᱛᱚ ᱛᱤᱦᱤᱧ ᱪᱮᱫᱟᱜ ᱱᱚᱝᱠᱟᱱᱟᱜ ᱜᱷᱚᱴᱚᱱᱟ ᱜᱷᱚᱴᱟᱜ ᱠᱟᱱᱟ, ᱡᱟᱦᱟᱸ ᱫᱚ ᱵᱷᱟᱨᱚᱛ ᱫᱤᱥᱚᱢ ᱨᱮ ᱟᱭᱢᱟ MLA, MP ᱢᱮᱱᱟᱜ ᱠᱚᱣᱟ, ᱢᱮᱱᱠᱷᱟᱱ ᱱᱚᱝᱠᱟᱱ ᱪᱤᱛᱟᱹᱨ ᱵᱟᱭ ᱧᱮᱞ ᱠᱟᱱᱟ ᱡᱮ ᱟᱹᱫᱤᱵᱟᱹᱥᱤ ᱵᱮᱜᱚᱨ ᱮᱴᱟᱜ ᱥᱚᱢᱟᱡᱽ ᱨᱮᱱ ᱚᱼᱟᱹᱫᱤᱵᱟᱹᱥᱤ ᱠᱚᱦᱚᱸ, ᱚᱼᱟᱹᱫᱤᱵᱟᱹᱥᱤ ᱨᱮᱱ MLA, MP ᱠᱚᱦᱚᱸ ᱱᱚᱝᱠᱟ ᱠᱚ ᱟᱠᱨᱚᱢᱚᱱ ᱟᱠᱟᱫ ᱠᱚᱣᱟ, ᱱᱚᱝᱠᱟ ᱠᱚ ᱚᱫᱷᱟᱣ ᱟᱠᱟᱫ ᱠᱚᱣᱟ᱾ ᱢᱮᱱᱠᱷᱟᱱ ᱪᱮᱫᱟᱜ ᱜᱮ ᱛᱤᱦᱤᱧ ᱟᱵᱚ ᱟᱹᱫᱤᱵᱟᱹᱥᱤ MLA, MP ᱠᱚ ᱚᱫᱷᱟᱣ ᱚᱪᱚᱜ ᱠᱟᱱᱟ? ᱛᱚ ᱜᱟᱛᱮ ᱠᱚ, ᱛᱤᱦᱤᱧᱟᱜ ᱵᱷᱤᱰᱤᱭᱳ ᱥᱮ ᱛᱤᱦᱤᱧᱟᱜ ᱥᱚᱜ ᱥᱮᱴᱮᱡ ᱫᱚ ᱩᱱᱠᱩ MLA, MP, ᱢᱚᱱᱛᱨᱤ ᱠᱚ, ᱡᱟᱦᱟᱸᱭ ᱫᱚ ᱟᱵᱚᱨᱮᱱ ᱟᱹᱫᱤᱵᱟᱹᱥᱤ ᱠᱟᱱᱟ ᱠᱚ, ᱩᱱᱠᱩ ᱞᱟᱹᱜᱤᱫ ᱜᱮ ᱱᱚᱣᱟ ᱵᱟᱨᱛᱟ᱾ ᱥᱟᱞᱟᱜ ᱛᱮ ᱡᱟᱦᱟᱸᱭ ᱠᱚᱫᱚ ᱢᱟᱨᱟᱝ ᱢᱟᱨᱟᱝ ᱥᱤᱠᱷᱱᱟᱹᱛ ᱟᱠᱟᱱ ᱦᱚᱲ ᱠᱚ, ᱡᱟᱦᱟᱸᱭ ᱫᱚ ᱞᱟᱠᱷ ᱞᱟᱠᱷ ᱠᱳᱴᱤ ᱠᱳᱴᱤ ᱴᱟᱠᱟ ᱜᱟᱹᱲᱤ ᱵᱟᱹᱲᱤ ᱫᱷᱚᱱ ᱫᱚᱣᱞᱚᱛ ᱛᱮᱠᱚ ᱯᱩᱨᱩᱱ ᱟᱠᱟᱱᱟ, ᱡᱟᱦᱟᱸᱭ ᱠᱚᱫᱚ ᱥᱚᱢᱟᱡᱽ ᱨᱮᱱᱟᱜ ᱞᱟᱹᱠᱛᱤ ᱵᱟᱠᱚ ᱢᱚᱱᱮᱭᱟ, ᱡᱟᱦᱟᱸᱭ ᱠᱚᱫᱚ ᱚᱵᱷᱟᱵᱽ ᱚᱱᱚᱴᱚᱱ ᱨᱮᱱᱟᱜ ᱮᱴᱠᱮᱴᱚᱬᱮ ᱵᱟᱭ ᱵᱩᱡᱷᱟᱹᱣᱟ, ᱩᱱᱠᱩ ᱦᱚᱲ ᱞᱟᱹᱜᱤᱫ ᱜᱮ ᱛᱮᱦᱮᱧᱟᱜ ᱥᱚᱜ ᱥᱮᱴᱮᱡ ᱫᱚ ᱠᱟᱱᱟ᱾ ᱪᱮᱫᱟᱜ ᱥᱮ ᱛᱮᱦᱮᱧ ᱯᱟᱞᱮᱱ ᱩᱱᱠᱩ ᱫᱚ ᱟᱠᱚᱣᱟᱜ ᱫᱷᱚᱱ ᱫᱚᱣᱞᱚᱛ, ᱜᱟᱹᱲᱤ ᱵᱟᱹᱲᱤ ᱥᱮ ᱱᱩᱠᱩ MLA, MP ᱠᱚ ᱟᱠᱚᱣᱟᱜ ᱯᱟᱣᱟᱨ ᱛᱮ ᱟᱹᱰᱤ ᱜᱚᱨᱵᱚ, ᱟᱹᱰᱤ ᱨᱟᱹᱥᱠᱟᱹ ᱟᱨ ᱟᱹᱰᱤ ᱠᱚᱲᱟᱢ ᱯᱷᱩᱞᱟᱹᱣ ᱠᱟᱛᱮᱫ ᱯᱟᱞᱮᱱ ᱠᱚ ᱢᱮᱱᱟᱜ ᱠᱚᱣᱟ᱾ ᱛᱚ ᱜᱟᱛᱮ ᱠᱚ, ᱱᱩᱱᱟᱹᱜ ᱜᱤᱧ ᱢᱮᱱᱟ, ᱱᱩᱠᱩ MLA, MP ᱟᱨ ᱥᱤᱠᱠᱷᱤᱛᱚ ᱫᱷᱚᱱᱤ ᱵᱮᱠᱛᱤ ᱠᱚ, ᱠᱤᱥᱟᱹᱬ ᱟᱠᱟᱱ ᱦᱚᱲ ᱠᱚ, ᱩᱱᱠᱩ ᱞᱟᱹᱜᱤᱫ ᱱᱚᱣᱟ ᱥᱟᱸᱫᱮᱥ ᱠᱟᱱᱟ ᱡᱮ ᱟᱯᱮ ᱛᱤᱦᱤᱧ ᱡᱟᱦᱟᱸᱭ ᱡᱟᱦᱟᱸ ᱛᱤᱱᱟᱹᱜ ᱯᱟᱣᱟᱨ ᱛᱟᱦᱮᱱ ᱛᱟᱯᱮ, MLA ᱦᱩᱭᱩᱜ, MP ᱦᱩᱭᱩᱜ, ᱢᱚᱱᱛᱨᱤᱢ ᱦᱩᱭᱩᱜ ᱟᱨ ᱥᱚᱨᱠᱟᱨᱮᱢ ᱦᱩᱭᱩᱜ, ᱛᱤᱦᱤᱧ ᱫᱚ ᱟᱢ ᱫᱚ ᱟᱹᱫᱤᱵᱟᱹᱥᱤ ᱠᱟᱱᱟᱢ᱾ ᱟᱨ ᱟᱢ ᱟᱹᱫᱤᱵᱟᱹᱥᱤ ᱡᱟᱦᱟᱸ ᱛᱤᱱᱟᱹᱝ ᱯᱟᱣᱟᱨ ᱨᱮᱜᱮ ᱛᱟᱦᱮᱱ ᱢᱮ, ᱢᱮᱱᱠᱷᱟᱱ ᱫᱤᱠᱩ ᱞᱟᱹᱜᱤᱫ ᱫᱚ ᱟᱢ ᱫᱚ ᱡᱚᱵᱽᱨᱟ ᱠᱷᱚᱱᱟᱜ ᱦᱚᱸᱢ ᱱᱚᱜᱚᱧᱱᱚ ᱜᱮᱭᱟ᱾ ᱟᱢᱟᱜ ᱚᱱᱟ ᱯᱟᱣᱟᱨ ᱫᱚ ᱪᱩᱴᱤᱭᱟᱹ ᱠᱷᱚᱱᱟᱜ ᱦᱚᱸ ᱦᱩᱰᱤᱧ ᱜᱮᱛᱟᱢᱟ᱾ ᱠᱟᱨᱚᱱ ᱪᱮᱫᱟᱜ? ᱱᱤᱭᱟᱹ ᱜᱮ ᱥᱟᱱᱟᱢ ᱦᱚᱲ ᱵᱚ ᱵᱩᱡᱷᱟᱹᱣ ᱠᱟᱜ ᱢᱮ᱾ ᱛᱮᱦᱮᱧ ᱫᱚ ᱟᱵᱚᱨᱮᱱ MLA, MP ᱢᱮᱱᱟᱜ ᱠᱚᱣᱟ, ᱢᱚᱱᱛᱨᱤ ᱥᱚᱨᱠᱟᱨ ᱨᱮᱦᱚᱸ ᱢᱮᱱᱟᱜ ᱠᱚᱣᱟ, ᱢᱮᱱᱠᱷᱟᱱ ᱩᱱᱠᱩᱣᱟᱜ ᱯᱤᱪᱷᱮ ᱨᱮ ᱥᱚᱢᱟᱡᱽ ᱫᱚ ᱵᱟᱹᱱᱩᱭᱟ᱾ ᱛᱮᱦᱮᱧ ᱡᱟᱦᱟᱸ ᱞᱮᱠᱟ ᱳᱭᱮᱥᱴ ᱵᱮᱝᱜᱚᱞ ᱨᱮ MLA, MP ᱪᱮᱛᱟᱱ ᱟᱣᱟᱡᱽ ᱵᱚ ᱨᱟᱠᱟᱵᱮᱜᱼᱟ, ᱡᱷᱟᱲᱠᱷᱚᱸᱰ ᱨᱮ ᱮᱢᱮᱞᱮ ᱮᱢᱯᱤ ᱥᱚᱨᱠᱟᱨ ᱪᱮᱛᱟᱱ ᱟᱣᱟᱡᱽ ᱵᱚ ᱨᱟᱠᱟᱵᱟᱭᱟ, ᱩᱲᱤᱥᱥᱟ ᱨᱮ ᱮᱢᱮᱞᱮ ᱮᱢᱯᱤ ᱥᱚᱨᱠᱟᱨ ᱪᱮᱛᱟᱱ ᱨᱮ ᱟᱣᱟᱡᱽ ᱵᱚ ᱨᱟᱠᱟᱵᱟᱭᱟ᱾ ᱪᱮᱫᱟᱜ ᱵᱚ ᱨᱟᱠᱟᱵᱟᱭᱟ? ᱛᱮᱦᱮᱧ ᱫᱚ ᱪᱷᱟᱹᱛᱤᱠ ᱠᱚᱨᱮᱱ ᱮᱢᱮᱞᱮ ᱮᱢᱯᱤ ᱫᱚ ᱟᱠᱚᱣᱟᱜ ᱥᱚᱢᱟᱡᱽ ᱦᱟᱨᱟ ᱵᱩᱨᱩ ᱞᱟᱹᱜᱤᱫ ᱥᱤᱠᱠᱷᱟ ᱨᱮᱱᱟᱜ, ᱫᱷᱚᱨᱚᱢ ᱨᱮᱱᱟᱜ, ᱟᱠᱚᱣᱟᱜ ᱦᱟᱥᱟ ᱨᱮᱱᱟᱜ, ᱟᱠᱚᱣᱟᱜ ᱢᱟᱹᱱ ᱥᱚᱱᱢᱟᱱ ᱤᱡᱽᱡᱚᱛ ᱟᱵᱟᱫᱤ ᱨᱮᱱᱟᱜ ᱠᱚ ᱪᱤᱱᱛᱟᱹ ᱵᱷᱟᱵᱽᱱᱟ ᱠᱟᱱᱟ ᱟᱨ ᱵᱤᱫᱷᱟᱱ ᱥᱚᱵᱷᱟ ᱟᱨ ᱞᱳᱠ ᱥᱚᱵᱷᱟ ᱨᱮ ᱟᱠᱚᱣᱟᱜ ᱠᱟᱛᱷᱟ ᱠᱚ ᱥᱟᱢᱟᱝᱮᱜᱼᱟ᱾ ᱢᱮᱱᱠᱷᱟᱱ ᱛᱤᱦᱤᱧ ᱟᱹᱫᱤᱵᱟᱹᱥᱤ ᱥᱚᱢᱟᱡᱽ ᱫᱚ ᱚᱠᱚᱭᱮ ᱵᱮᱸᱜᱮᱫ ᱟᱭᱟᱭ? ᱱᱩᱭ ᱥᱚᱢᱟᱡᱽ ᱦᱟᱨᱟ ᱵᱩᱨᱩ ᱞᱟᱹᱜᱤᱫ ᱫᱚ ᱚᱠᱚᱭᱮ ᱠᱩᱨᱩᱢᱩᱴᱩᱭᱟᱭ? ᱡᱟᱦᱟᱸᱭ ᱠᱚᱣᱟᱜ ᱫᱟᱲᱮ ᱛᱮ ᱱᱚᱣᱟ ᱥᱚᱢᱟᱡᱽ ᱦᱟᱨᱟ ᱵᱩᱨᱩᱜᱼᱟ, ᱩᱱᱠᱩ ᱢᱟ ᱛᱤᱦᱤᱧ ᱱᱚᱣᱟ ᱟᱹᱫᱤᱵᱟᱹᱥᱤ ᱥᱚᱢᱟᱡᱽ ᱥᱮᱫ ᱢᱟ ᱵᱟᱠᱚ ᱠᱚᱭᱚᱜ ᱮᱜᱼᱟ, ᱯᱟᱞᱮᱱ ᱴᱮᱨᱟ ᱛᱮᱦᱚᱸ ᱵᱟᱠᱚ ᱠᱚᱭᱚᱜ ᱮᱫᱟ᱾ ᱛᱚ ᱛᱤᱦᱤᱧ ᱟᱢ ᱡᱟᱦᱟᱸᱭ ᱵᱟᱢ ᱜᱚᱲᱚᱣᱟᱭᱟ, ᱩᱱᱤ ᱟᱢ ᱪᱮᱫᱟᱜ ᱮ ᱜᱚᱲᱚᱣᱟᱢᱟ? ᱛᱤᱦᱤᱧ ᱟᱹᱫᱤᱵᱟᱹᱥᱤ ᱮᱢᱮᱞᱮ ᱮᱢᱯᱤ ᱥᱚᱨᱠᱟᱨ ᱛᱤᱦᱤᱧ ᱟᱹᱫᱤᱵᱟᱹᱥᱤ ᱥᱚᱢᱟᱡᱽ ᱦᱟᱨᱟ ᱵᱩᱨᱩᱜ ᱢᱟ, ᱟᱹᱫᱤᱵᱟᱹᱥᱤᱭᱟᱜ ᱥᱤᱠᱠᱷᱟ ᱦᱟᱨᱟ ᱵᱩᱨᱩᱜ ᱢᱟ, ᱟᱹᱫᱤᱵᱟᱹᱥᱤᱭᱟᱜ ᱫᱷᱚᱨᱚᱢ ᱵᱟᱧᱪᱟᱜ ᱢᱟ, ᱟᱹᱫᱤᱵᱟᱹᱥᱤᱭᱟᱜ ᱥᱚᱥᱟᱥᱚᱱ ᱵᱟᱧᱪᱟᱜ ᱢᱟ, ᱟᱹᱫᱤᱵᱟᱹᱥᱤᱭᱟᱜ ᱢᱟᱱ ᱥᱚᱱᱢᱟᱱ ᱤᱡᱽᱡᱚᱛ ᱵᱟᱧᱪᱟᱜ ᱢᱟ᱾ ᱛᱚ ᱱᱚᱣᱟ ᱞᱟᱹᱜᱤᱫ ᱚᱠᱚᱭ ᱮᱢᱮᱞᱮ, ᱮᱢᱯᱤ ᱟᱨ ᱢᱚᱱᱛᱨᱤ ᱥᱚᱨᱠᱟᱨ ᱦᱚᱸ ᱵᱟᱠᱚ ᱨᱚᱲᱮᱜᱼᱟ᱾ ᱛᱚ ᱛᱤᱦᱤᱧ ᱡᱩᱫᱤ ᱟᱢ ᱵᱟᱢ ᱨᱚᱲᱟ ᱟᱹᱫᱤᱵᱟᱹᱥᱤ ᱥᱚᱢᱟᱡᱽ ᱞᱟᱹᱜᱤᱫ, ᱛᱤᱦᱤᱧ ᱟᱢ ᱟᱹᱫᱤᱵᱟᱹᱥᱤ ᱥᱚᱢᱟᱡᱽ ᱮ ᱜᱚᱲᱚᱣᱟᱢᱟ? ᱪᱮᱫ ᱜᱟᱛᱮ ᱠᱚ, ᱟᱯᱮᱭᱟᱜ ᱦᱩᱫᱤᱥ ᱛᱮ ᱪᱮᱫ ᱯᱮ ᱞᱟᱹᱭᱮᱜᱼᱟ? ᱛᱤᱦᱤᱧ ᱟᱹᱫᱤᱵᱟᱹᱥᱤ ᱥᱚᱢᱟᱡᱽ ᱱᱩᱠᱩ ᱮᱢᱮᱞᱮ, ᱮᱢᱯᱤ ᱡᱟᱦᱟᱸᱭ ᱫᱚ ᱡᱚᱵᱽᱨᱟ ᱠᱷᱚᱱᱟᱜ ᱦᱚᱸᱠᱚ ᱡᱚᱜᱷᱚᱱᱱᱚ ᱜᱮᱭᱟ, ᱡᱚᱵᱽᱨᱟ ᱠᱷᱚᱱᱟᱜ ᱦᱚᱸᱠᱚ ᱱᱚᱜᱚᱱᱱᱚ ᱜᱮᱭᱟ᱾ ᱠᱟᱨᱚᱱ ᱟᱹᱫᱤᱵᱟᱹᱥᱤ ᱥᱚᱢᱟᱡᱽ ᱞᱟᱹᱜᱤᱫ ᱫᱚ ᱱᱩᱠᱩ ᱮᱢᱮᱞᱮ, ᱮᱢᱯᱤ ᱫᱚ ᱪᱮᱫ ᱦᱚᱸ ᱠᱟᱹᱢᱤ ᱨᱮ ᱵᱟᱠᱚ ᱞᱟᱜᱟᱜ ᱠᱟᱱᱟ᱾ ᱛᱚ ᱛᱤᱦᱤᱧ ᱟᱵᱚ ᱠᱤ ᱱᱩᱠᱩ ᱮᱢᱮᱞᱮ, ᱮᱢᱯᱤ ᱵᱚ ᱜᱚᱲᱚ ᱟᱠᱚᱣᱟ? ᱱᱩᱠᱩ ᱢᱚᱱᱛᱨᱤ ᱥᱚᱨᱠᱟᱨ ᱵᱚ ᱜᱚᱲᱚ ᱟᱠᱚᱣᱟ? ᱦᱳᱭ, ᱛᱤᱱᱟᱹᱜ ᱜᱟᱱ ᱦᱚᱭᱛᱳ ᱯᱮ ᱢᱚᱱᱮᱭᱮᱜᱼᱟ ᱟᱵᱚᱨᱮᱱ ᱦᱚᱲ ᱠᱟᱱᱟ ᱠᱚ, ᱱᱚᱝᱠᱟᱱ ᱫᱩᱠ ᱵᱮᱲᱟ ᱨᱮ ᱟᱵᱚ ᱵᱚ ᱜᱚᱲᱚᱣᱟᱭᱟ, ᱢᱮᱱᱠᱷᱟᱱ ᱥᱚᱢᱟᱡᱽ ᱨᱮᱱ ᱦᱚᱲ ᱫᱚ ᱵᱟᱠᱚ ᱜᱚᱲᱚᱜ ᱜᱮᱭᱟ᱾ ᱡᱟᱦᱟᱸ ᱞᱮᱠᱟ ᱱᱩᱭ ᱠᱩᱸᱭᱰᱤ ᱢᱤᱨᱩ ᱪᱮᱛᱟᱱ ᱱᱟᱦᱟᱪᱟᱨ ᱦᱩᱭᱮᱱᱟ, ᱱᱚᱣᱟ ᱞᱟᱹᱜᱤᱫ ᱮᱢᱮᱞᱮ, ᱮᱢᱯᱤ ᱵᱟᱠᱚ ᱨᱚᱲ ᱞᱮᱜᱼᱟ᱾ ᱵᱤᱨ ᱵᱟᱦᱟ ᱦᱟᱸᱥᱫᱟᱜ ᱦᱚᱸ ᱟᱡ ᱢᱚᱱᱮᱨ ᱢᱚᱛᱚᱱ ᱡᱟᱦᱟᱸ ᱨᱮ ᱠᱟᱹᱢᱤ ᱫᱚᱨᱠᱟᱨ ᱠᱟᱹᱢᱤ ᱠᱮᱜᱼᱟᱭ, ᱢᱮᱱᱠᱷᱟᱱ ᱥᱳᱥᱟᱞ ᱢᱤᱰᱤᱭᱟ ᱛᱟᱞᱟᱛᱮ, ᱱᱤᱭᱩᱡᱽ ᱪᱮᱱᱮᱞ ᱛᱟᱞᱟᱛᱮ ᱟᱣᱟᱡᱽ ᱵᱟᱭ ᱨᱟᱠᱟᱵ ᱞᱮᱜᱼᱟ᱾ ᱪᱮᱫᱟᱜ ᱱᱩᱱᱟᱹᱜ ᱫᱤᱱ ᱦᱟᱹᱵᱤᱡ ᱟᱞᱮᱭᱟᱜ ᱟᱹᱫᱤᱵᱟᱹᱥᱤ ᱪᱮᱛᱟᱱ ᱨᱮ ᱱᱟᱦᱟᱪᱟᱨ ᱦᱩᱭᱩᱜ ᱠᱟᱱᱟ, ᱨᱚᱰᱚᱡ ᱠᱚᱪᱞᱚᱱ ᱪᱟᱞᱟᱜ ᱠᱟᱱᱟ, ᱟᱨ ᱚᱠᱟ ᱨᱮᱦᱚᱸ ᱯᱩᱞᱤᱥ ᱯᱨᱚᱥᱟᱥᱚᱱ ᱠᱮᱴᱮᱡ ᱥᱟᱺᱦᱤᱡ ᱮᱠᱥᱮᱱ ᱵᱟᱠᱚ ᱦᱟᱛᱟᱣᱮᱜᱼᱟ? ᱛᱚ ᱱᱚᱣᱟ ᱪᱤᱯ ᱢᱤᱱᱤᱥᱴᱟᱨ, ᱢᱮᱱᱫᱚ ᱳᱭᱮᱥᱴ ᱵᱮᱝᱜᱚᱞ CM ᱪᱮᱫᱟᱜ ᱯᱨᱮᱥᱟᱨ ᱵᱟᱠᱚ ᱠᱨᱤᱭᱮᱴ ᱟᱭ ᱠᱟᱱᱟ ᱡᱮ ᱛᱮᱦᱮᱧ ᱟᱹᱫᱤᱵᱟᱹᱥᱤ ᱪᱮᱛᱟᱱ ᱨᱮ ᱱᱚᱝᱠᱟ ᱦᱟᱢᱯᱟᱨ ᱦᱩᱭᱩᱜ ᱠᱟᱱᱟ? ᱛᱮᱦᱮᱧ ᱟᱞᱮ ᱟᱹᱫᱤᱵᱟᱹᱥᱤ ᱠᱚ ᱡᱩᱫᱤ ᱥᱩᱨᱚᱠᱠᱷᱟ ᱵᱟᱞᱮ ᱧᱟᱢᱟ, ᱥᱮ ᱵᱟᱝᱞᱟ ᱨᱮᱱ ᱢᱚᱦᱤᱞᱟ ᱠᱚ ᱡᱩᱫᱤ ᱥᱩᱨᱚᱠᱠᱷᱟ ᱵᱟᱠᱚ ᱧᱟᱢᱟ, ᱛᱚ ᱮᱸᱰᱮᱠᱷᱟᱱ ᱟᱢᱟᱜ ᱯᱟᱨᱴᱤ ᱠᱷᱚᱱᱟᱜ ᱟᱞᱮ ᱞᱮ ᱯᱚᱫᱚᱛᱛᱮᱜᱟ᱾ ᱛᱚ ᱟᱹᱫᱤᱵᱟᱹᱥᱤ ᱪᱮᱛᱟᱱ ᱨᱮ ᱫᱩᱞᱟᱹᱲ ᱛᱟᱦᱮᱸ ᱞᱮᱱᱠᱷᱟᱱ ᱱᱚᱣᱟ ᱨᱮᱱᱟᱜ ᱟᱣᱟᱡᱽ ᱫᱚᱠᱚ ᱨᱟᱠᱟᱵ ᱠᱮᱭᱟ ᱛᱚ᱾ ᱢᱮᱱᱠᱷᱟᱱ ᱚᱱᱟ ᱞᱮᱠᱟᱛᱮ ᱟᱣᱟᱡᱽ ᱜᱮ ᱵᱟᱹᱱᱩᱜᱼᱟ᱾ ᱚᱱᱟᱛᱮ ᱯᱩᱥᱴᱟᱹᱜ ᱠᱟᱱᱟ ᱟᱹᱫᱤᱵᱟᱹᱥᱤ ᱪᱮᱛᱟᱱ ᱨᱮ ᱫᱩᱞᱟᱹᱲ ᱜᱮ ᱵᱟᱹᱱᱩᱜᱼᱟ᱾ ᱛᱚ ᱟᱹᱫᱤᱵᱟᱹᱥᱤ ᱪᱮᱛᱟᱱ ᱨᱮ ᱫᱩᱞᱟᱹᱲ ᱵᱟᱹᱱᱩᱜ ᱠᱷᱟᱡ ᱟᱹᱫᱤᱵᱟᱹᱥᱤ ᱥᱚᱢᱟᱡᱽ ᱪᱮᱫ ᱞᱮᱠᱟᱨᱮ ᱜᱚᱲᱚᱣᱟᱭᱟ? ᱪᱮᱫ ᱞᱮᱠᱟᱨᱮ ᱟᱯᱮ MLA MP ᱠᱚ ᱜᱚᱲᱚ ᱯᱮ ᱧᱟᱢᱟ ᱟᱹᱫᱤᱵᱟᱹᱥᱤ ᱥᱚᱢᱟᱡᱽ ᱠᱷᱚᱱᱟᱜ? ᱛᱚ ᱛᱤᱦᱤᱧ ᱜᱮᱛᱚ ᱯᱟᱣᱟᱨ ᱨᱮ ᱢᱮᱱᱟᱜ ᱢᱮᱭᱟ᱾ 5 ᱥᱮᱨᱢᱟ ᱞᱟᱹᱜᱤᱫ ᱯᱟᱣᱟᱨ ᱨᱮ ᱟᱞᱚᱢ ᱫᱚᱱ ᱵᱟᱲᱟᱭᱟ, ᱠᱚᱲᱟᱢ ᱟᱞᱚᱢ ᱯᱷᱩᱞᱟᱹᱣ ᱠᱟᱛᱟᱢᱟ, ᱠᱟᱹᱦᱩ ᱠᱷᱚᱱᱟᱜ ᱢᱟᱨᱟᱜ ᱫᱚ ᱟᱞᱚᱢ ᱥᱟᱡᱟᱜᱼᱟ᱾ 5 ᱥᱮᱨᱢᱟ ᱛᱟᱭᱚᱢ ᱥᱮᱭ ᱥᱟᱫᱷᱟᱨᱚᱱ ᱡᱚᱱᱛᱟ ᱞᱮᱠᱟ ᱛᱟᱦᱮᱸ ᱦᱩᱭ ᱟᱢᱟ᱾ ᱱᱚᱣᱟ ᱟᱹᱫᱤᱵᱟᱹᱥᱤ ᱥᱚᱢᱟᱡᱽ ᱨᱮᱜᱮ ᱛᱟᱦᱮᱸ ᱦᱩᱭ ᱟᱢᱟ᱾ ᱢᱮᱱᱠᱷᱟᱱ ᱡᱩᱜᱽ ᱡᱩᱜᱽ ᱟᱢ ᱫᱚ ᱱᱚᱣᱟ ᱫᱤᱥᱚᱢ ᱨᱮ ᱟᱹᱫᱤᱵᱟᱹᱥᱤ ᱥᱚᱢᱟᱡᱽ ᱧᱮᱞ ᱴᱷᱟᱹᱣᱠᱟᱹ ᱟᱠᱟᱫ ᱢᱮᱭᱟᱭ ᱡᱮ ᱟᱢ ᱢᱤᱫ ᱚᱠᱛᱚ ᱟᱹᱫᱤᱵᱟᱹᱥᱤ ᱥᱚᱢᱟᱡᱽ ᱦᱟᱨᱟ ᱵᱩᱨᱩ ᱞᱟᱹᱜᱤᱫ ᱟᱢᱮᱢ ᱰᱟᱭᱵᱷᱟᱨ ᱞᱮᱱᱟ, ᱢᱮᱱᱠᱷᱟᱱ ᱥᱟᱢᱟᱝ ᱥᱮᱫ ᱵᱟᱝ ᱪᱟᱹᱞᱩ ᱠᱟᱛᱮ ᱟᱢ ᱯᱟᱹᱪᱷᱞᱟᱹ ᱛᱮ ᱮᱢ ᱪᱟᱹᱞᱩᱭᱮᱜᱼᱟ, ᱢᱮᱱᱫᱚ ᱥᱚᱢᱟᱡᱽ ᱫᱚ ᱛᱟᱭᱚᱢ ᱥᱮᱫ ᱜᱮᱢ ᱰᱷᱟᱠᱟ ᱠᱟᱫᱟ᱾ ᱥᱮ ᱵᱟᱠᱚ ᱰᱷᱟᱠᱟ ᱠᱟᱜ ᱠᱟᱱᱟ ᱱᱩᱠᱩ MLA MP? ᱵᱤᱫᱷᱟᱱ ᱥᱚᱵᱷᱟ ᱟᱨ ᱞᱳᱠ ᱥᱚᱵᱷᱟ ᱫᱚ ᱚᱠᱚᱭ ᱨᱚᱲᱟᱭ? ᱛᱤᱦᱤᱧ ᱡᱮ ᱥᱟᱱᱛᱟᱞᱤ ᱥᱤᱠᱠᱷᱟ ᱵᱳᱨᱰ ᱵᱟᱹᱱᱩᱜᱼᱟ, ᱳᱭᱮᱥᱴ ᱵᱮᱝᱜᱚᱞ ᱨᱮ KG two PG ᱚᱞ ᱯᱟᱲᱦᱟᱣ ᱮ ᱪᱟᱹᱞᱩᱭᱮᱫᱼᱟ ᱮᱰᱤᱥᱚᱱᱟᱞ ᱞᱮᱠᱟ᱾ ᱱᱤᱛ ᱦᱟᱹᱵᱤᱡ ᱥᱤᱠᱠᱷᱟ ᱵᱳᱨᱰ ᱵᱮᱱᱟᱣ ᱟᱠᱟᱱᱟ? ᱱᱤᱛ ᱦᱟᱹᱵᱤᱡ ᱥᱟᱱᱛᱟᱞᱤ ᱥᱤᱠᱠᱷᱟ ᱞᱟᱹᱜᱤᱫ ᱵᱟᱡᱮᱴ ᱯᱟᱥ ᱟᱠᱟᱱᱟ? ᱥᱮ ᱳᱭᱮᱥᱴ ᱵᱮᱝᱜᱚᱞ ᱨᱮ ᱫᱤᱛᱤᱭᱚ ᱨᱟᱡᱽ ᱵᱷᱟᱥᱟ ᱨᱮᱱᱟᱜ ᱥᱤᱠᱨᱤᱛᱤ ᱮᱢ ᱟᱠᱟᱫᱼᱟ? ᱛᱚ ᱱᱚᱣᱟ ᱞᱟᱹᱜᱤᱫ ᱟᱯᱮ MLA MP ᱡᱩᱫᱤ ᱵᱟᱯᱮ ᱟᱣᱟᱡᱟ, ᱵᱟᱯᱮ ᱨᱚᱲᱟ, ᱛᱚ ᱛᱤᱦᱤᱧ ᱳᱭᱮᱥᱴ ᱵᱮᱝᱜᱚᱞ ᱨᱮᱢᱟ ᱥᱟᱹᱨᱤ ᱥᱟᱨᱱᱟ ᱵᱤᱞ ᱯᱟᱥ ᱠᱟᱛᱮ ᱵᱷᱮᱡᱟ ᱠᱮᱫ ᱠᱮᱱᱫᱨᱚ᱾ ᱮᱱᱠᱷᱟᱱ ᱪᱮᱫᱟᱜ ᱩᱱᱤ ᱥᱚᱨᱠᱟᱨ ᱡᱩᱫᱤ ᱥᱟᱹᱨᱤ ᱥᱟᱨᱱᱟ ᱟᱹᱫᱤᱵᱟᱹᱥᱤ ᱠᱚ ᱫᱷᱚᱨᱚᱢ ᱢᱟᱱᱚᱛ ᱠᱚ ᱧᱟᱢ ᱢᱟ, ᱚᱱᱟ ᱡᱩᱫᱤ ᱤᱪᱪᱷᱟ ᱠᱟᱱ ᱛᱟᱭᱟ, ᱮᱸᱰᱮᱠᱷᱟᱱ ᱪᱮᱫᱟᱜ ᱱᱤᱛ ᱦᱟᱹᱵᱤᱡ ᱟᱨᱦᱚᱸ ᱟᱣᱟᱡᱽ ᱵᱟᱭ ᱨᱟᱠᱟᱵᱮᱜᱼᱟ? ᱩᱱᱤ ᱛᱚ ᱚᱱᱟ ᱨᱮᱱᱟᱜ ᱫᱟᱭᱤᱛᱛᱚ ᱠᱟᱱ ᱛᱟᱭᱟ ᱡᱮ ᱤᱧ ᱱᱚᱰᱮ ᱠᱷᱚᱱᱟᱜ ᱡᱟᱦᱟᱸ ᱵᱤᱞ ᱯᱟᱥ ᱠᱟᱛᱮ ᱠᱮᱱᱫᱨᱚᱧ ᱵᱷᱮᱡᱟ ᱠᱟᱜᱼᱟ, ᱠᱮᱱᱫᱨᱚ ᱥᱚᱨᱠᱟᱨ ᱚᱱᱟ ᱪᱮᱛᱟᱱ ᱨᱮ ᱛᱤᱱᱟᱹᱜ ᱜᱩᱨᱩᱛᱛᱚ ᱮᱢᱟᱜ ᱠᱟᱱᱟ, ᱪᱮᱫ ᱮ ᱪᱤᱠᱟᱹᱭᱮᱫᱼᱟᱭ, ᱪᱮᱫ ᱮ ᱡᱟᱸᱪ ᱯᱟᱲᱛᱟᱞᱟᱜᱼᱟᱭ ᱥᱮ ᱵᱟᱝᱜᱮ, ᱛᱤᱥ ᱟᱹᱱᱤᱡ ᱮ ᱮᱢᱚᱜᱼᱟᱭ ᱫᱷᱚᱨᱚᱢ ᱠᱳᱰ ᱟᱹᱫᱤᱵᱟᱹᱥᱤ ᱠᱚ ᱮᱢᱟ ᱠᱚᱣᱟ᱾ ᱱᱤᱛ ᱦᱟᱹᱵᱤᱡ ᱱᱚᱝᱠᱟᱱᱟᱜ ᱠᱟᱹᱢᱤ ᱦᱚᱨᱟ ᱦᱩᱭᱩᱜ ᱠᱟᱱᱟ? 4-5 ᱥᱮᱨᱢᱟ, 3-4 ᱥᱮᱨᱢᱟ ᱦᱩᱭᱮᱱᱟ, ᱥᱟᱹᱨᱤ ᱥᱟᱨᱱᱟ ᱵᱤᱞ ᱯᱟᱥ ᱠᱟᱛᱮ ᱠᱮᱱᱫᱨᱚᱭ ᱵᱷᱮᱡᱟ ᱠᱮᱜᱼᱟ, ᱢᱮᱱᱠᱷᱟᱱ ᱱᱩᱭ ᱨᱟᱡᱽ ᱥᱚᱨᱠᱟᱨᱟᱜ ᱥᱮ ᱡᱷᱟᱲᱠᱷᱚᱸᱰ ᱨᱟᱡᱽ ᱥᱚᱨᱠᱟᱨᱟᱜ ᱡᱟᱦᱟᱱᱟᱜ ᱠᱨᱤᱭᱟᱠᱚᱞᱟᱯ ᱵᱚ ᱧᱮᱞᱮᱜᱼᱟ? ᱵᱟᱝ ᱵᱚᱱ ᱧᱮᱞᱟ ᱜᱟᱛᱮ ᱠᱚ᱾ ᱪᱮᱫᱟᱜ ᱥᱮ ᱱᱩᱠᱩ ᱫᱚ ᱨᱟᱡᱽᱱᱤᱛᱤ ᱞᱟᱹᱜᱤᱫ ᱥᱟᱹᱨᱤ ᱥᱟᱨᱱᱟ ᱧᱩᱛᱩᱢ ᱛᱮ ᱵᱤᱞ ᱯᱟᱥ ᱠᱟᱛᱮ ᱠᱮᱱᱫᱨᱚ ᱠᱚ ᱵᱷᱮᱡᱟ ᱠᱮᱜᱼᱟ᱾ ᱢᱮᱱᱠᱷᱟᱱ ᱟᱵᱚᱨᱮᱱ ᱮᱢᱮᱞᱮ ᱮᱢᱯᱤ ᱦᱚᱸ ᱵᱷᱳᱴ ᱞᱟᱹᱜᱤᱫ ᱜᱮᱠᱚ ᱞᱟᱹᱭ ᱵᱟᱲᱟ ᱠᱮᱜᱼᱟ, ᱡᱟᱦᱟᱸ ᱨᱮᱫᱚ ᱟᱵᱚᱨᱮᱱ ᱵᱤᱨ ᱵᱟᱦᱟ ᱦᱟᱸᱥᱫᱟ ᱮ ᱢᱮᱱ ᱠᱮᱜᱼᱟᱭ, ᱢᱚᱢᱚᱛᱟ ᱵᱮᱱᱟᱨᱡᱤ ᱤᱧ ᱵᱤᱞ ᱯᱟᱥ ᱦᱚᱪᱚ ᱠᱟᱛᱮ ᱠᱮᱱᱫᱨᱚᱧ ᱵᱷᱮᱡᱟ ᱦᱚᱪᱚ ᱠᱮᱫᱮᱭᱟ᱾ ᱱᱚᱣᱟ ᱫᱚ ᱵᱷᱳᱴ ᱧᱟᱢ ᱞᱟᱹᱜᱤᱫ ᱠᱟᱱᱟ᱾ ᱟᱨᱦᱚᱸ ᱫᱟᱨᱟᱭ ᱠᱟᱱ ᱫᱤᱱ ᱨᱮ ᱟᱠᱚ ᱜᱮ ᱚᱱᱟ ᱥᱤᱴ ᱨᱮᱠᱚ ᱡᱤᱛᱠᱟᱹᱨᱚᱜ ᱢᱟ, ᱱᱚᱣᱟ ᱟᱠᱚᱣᱟᱜ ᱠᱳᱥᱚᱞ ᱠᱟᱱᱟ᱾ ᱵᱟᱝᱠᱷᱟᱱ ᱫᱚ ᱱᱚᱣᱟ ᱵᱤᱨ ᱵᱟᱦᱟ ᱦᱟᱸᱥᱫᱟ ᱱᱚᱣᱟ ᱠᱟᱛᱷᱟ ᱦᱚᱸᱭ ᱞᱟᱹᱭ ᱠᱮᱭᱟ, ᱠᱟᱨᱚᱱ ᱚᱱᱟ ᱫᱚ ᱫᱟᱭᱤᱛᱛᱚ ᱠᱟᱱᱟ ᱛᱚ᱾ ᱱᱚᱰᱮ ᱠᱷᱚᱱᱟᱜ ᱟᱡ ᱵᱷᱮᱡᱟ ᱠᱮᱜᱼᱟᱭ, ᱢᱚᱛᱞᱚᱵ ᱚᱱᱟ ᱨᱮᱱᱟᱜ ᱨᱮᱡᱟᱞᱴ ᱪᱮᱫ ᱦᱤᱡᱩᱜ ᱠᱟᱱᱟ, ᱠᱮᱱᱫᱨᱚ ᱥᱚᱨᱠᱟᱨ ᱪᱮᱫ ᱮ ᱮᱢᱚᱜ ᱠᱟᱱᱟ ᱨᱮᱡᱟᱞᱴ᱾ ᱯᱚᱨᱤᱠᱠᱷᱟ ᱛᱚ ᱟᱢᱮᱢ ᱮᱢ ᱠᱮᱜᱼᱟ ᱥᱤᱮᱢ, ᱨᱟᱡᱽ ᱥᱚᱨᱠᱟᱨ ᱯᱚᱨᱤᱠᱠᱷᱟᱭ ᱮᱢ ᱠᱮᱜᱼᱟ᱾ ᱛᱚ ᱩᱱᱤ ᱚᱱᱟ ᱯᱚᱨᱤᱠᱠᱷᱟ ᱛᱤᱥ ᱨᱮᱡᱟᱞᱴ ᱟᱣᱩᱴᱚᱜ ᱠᱟᱱᱟ, ᱛᱤᱱᱟᱹᱜ ᱱᱟᱢᱵᱟᱨ ᱮ ᱧᱟᱢᱚᱜᱼᱟ, ᱚᱱᱟ ᱨᱮᱱᱟᱜ ᱫᱮᱠᱷᱵᱷᱟᱞ ᱨᱮᱱᱟᱜ ᱫᱟᱭᱤᱛᱛᱚ ᱦᱚᱸᱛᱚ ᱢᱮᱱᱟᱜ ᱛᱟᱭᱟ, ᱡᱮ ᱠᱮᱱᱫᱨᱚ ᱥᱚᱨᱠᱟᱨ ᱵᱤᱞ ᱯᱟᱥ ᱠᱟᱛᱮ ᱵᱟᱹᱧ ᱮᱢᱟ ᱫᱮᱭᱟ᱾ ᱛᱤᱥ ᱠᱮᱱᱫᱨᱚ ᱥᱚᱨᱠᱟᱨ ᱟᱹᱫᱤᱵᱟᱹᱥᱤ ᱠᱚ ᱞᱟᱹᱜᱤᱫ ᱡᱟᱸᱪ ᱯᱟᱲᱛᱟᱞᱟ, ᱫᱷᱚᱨᱚᱢ ᱢᱟᱱᱚᱛ ᱮᱢᱚᱜ ᱞᱟᱹᱠᱛᱤ ᱠᱟᱱᱟ ᱥᱮ ᱵᱟᱝ ᱠᱟᱱᱟ, ᱛᱤᱥ ᱮᱢᱟ ᱠᱚᱣᱟᱭ? ᱛᱚ ᱪᱮᱫᱟᱜ ᱱᱤᱛᱚᱜ ᱥᱤᱮᱢ ᱱᱩᱭ ᱨᱟᱡᱽ ᱥᱚᱨᱠᱟᱨ ᱛᱷᱤᱨ ᱨᱮ ᱢᱮᱱᱟᱭᱟ? ᱛᱚ ᱱᱚᱣᱟ ᱞᱟᱹᱜᱤᱫ ᱟᱯᱮ ᱮᱢᱮᱞᱮ ᱮᱢᱯᱤ ᱢᱟ ᱵᱟᱯᱮ ᱨᱚᱲᱮᱫ, ᱱᱟ ᱡᱷᱟᱲᱠᱷᱚᱸᱰ ᱨᱮᱯᱮ ᱨᱚᱲᱮᱫ, ᱱᱟ ᱩᱲᱤᱥᱥᱟ ᱨᱮᱯᱮ ᱨᱚᱲᱮᱫ, ᱱᱟ ᱵᱮᱝᱜᱚᱞ ᱨᱮᱯᱮ ᱨᱚᱲᱮᱫ᱾ ᱟᱨ ᱡᱷᱟᱲᱠᱷᱚᱸᱰ ᱢᱟ ᱟᱹᱫᱤᱵᱟᱹᱥᱤ ᱠᱚᱭᱤᱡ ᱥᱚᱨᱠᱟᱨ ᱠᱟᱱ ᱜᱮ ᱟᱨ ᱟᱹᱫᱤᱵᱟᱹᱥᱤ ᱠᱚ ᱞᱟᱹᱜᱤᱫ ᱜᱮ ᱨᱟᱡᱽ ᱠᱟᱱᱟ᱾ ᱛᱚ ᱟᱹᱫᱤᱵᱟᱹᱥᱤ ᱨᱟᱡᱽ ᱨᱮ ᱡᱩᱫᱤ ᱵᱤᱞ ᱯᱟᱥ ᱮᱱᱟ, ᱮᱸᱰᱮᱠᱷᱟᱱ ᱡᱷᱟᱲᱠᱷᱚᱸᱰ ᱮᱸᱰᱮᱠᱷᱟᱱ ᱠᱮᱱᱫᱨᱚ ᱥᱚᱨᱠᱟᱨ ᱢᱟ ᱚᱱᱟ ᱢᱟ ᱮᱢᱚᱜ ᱜᱮ ᱵᱟᱫᱽᱫᱷᱚᱛᱟᱢᱩᱞᱚᱠ, ᱪᱮᱫᱟᱜ ᱥᱮ ᱟᱹᱫᱤᱵᱟᱹᱥᱤ ᱨᱟᱡᱽ ᱠᱷᱚᱱᱟᱜ ᱚᱱᱟ ᱠᱚ ᱠᱷᱚᱡᱽ ᱮᱱᱟ ᱡᱮ ᱵᱷᱟᱹᱭ, ᱤᱧ ᱫᱚ ᱟᱲᱟᱜ ᱛᱤᱠᱤᱧ ᱡᱚᱢᱟ ᱥᱮ ᱫᱟᱜ ᱢᱟᱹᱲᱤᱧ ᱡᱚᱢᱟ᱾ ᱡᱷᱟᱲᱠᱷᱚᱸᱰ ᱥᱚᱨᱠᱟᱨ ᱢᱟ ᱱᱚᱰᱮ ᱠᱷᱚᱱᱟᱜ ᱚᱰᱟᱨᱮ ᱮᱢᱟ ᱫᱮᱭᱟ ᱟᱭᱟᱜ ᱨᱟᱡᱽ ᱠᱷᱚᱱᱟᱜ, ᱤᱧ ᱫᱚ ᱱᱚᱣᱟ ᱛᱤᱧ ᱪᱟᱹᱭ᱾ ᱢᱮᱱᱠᱷᱟᱱ ᱱᱤᱛ ᱦᱟᱹᱵᱤᱡ ᱪᱮᱫᱟᱜ ᱩᱱᱤ ᱵᱟᱭ ᱡᱟᱸᱪ ᱯᱟᱲᱛᱟᱞ ᱠᱟᱱᱟ? ᱛᱚ ᱜᱟᱛᱮ ᱠᱚ, ᱱᱚᱣᱟ ᱟᱵᱚ ᱵᱚ ᱧᱮᱞ ᱞᱮᱠᱷᱟᱡ ᱛᱤᱦᱤᱧ ᱡᱟᱦᱟᱸ ᱛᱤᱱᱟᱹᱜ ᱟᱹᱫᱤᱵᱟᱹᱥᱤ MLA, MP ᱢᱮᱱᱟᱜ ᱠᱚ, ᱢᱚᱱᱛᱨᱤ ᱥᱚᱨᱠᱟᱨ ᱢᱮᱱᱟᱜ ᱠᱚᱣᱟ, ᱱᱩᱠᱩ ᱫᱚ ᱨᱟᱡᱽᱱᱤᱛᱤᱭ ᱫᱟᱠᱚ ᱟᱹᱫᱤᱵᱟᱹᱥᱤ ᱥᱚᱢᱟᱡᱽ ᱨᱮᱭᱟᱜ ᱚᱫᱷᱤᱠᱟᱨ ᱤᱫᱤ ᱠᱟᱛᱮ, ᱢᱮᱱᱠᱷᱟᱱ ᱟᱹᱫᱤᱵᱟᱹᱥᱤᱭᱟᱜ ᱚᱫᱷᱤᱠᱟᱨ ᱞᱟᱹᱜᱤᱫ ᱫᱚ ᱵᱟᱠᱚ ᱨᱟᱡᱽᱱᱤᱛᱤᱭᱮᱫᱟ᱾ ᱡᱟᱦᱟᱸ ᱞᱮᱠᱟᱧ ᱢᱮᱱ ᱠᱮᱫ ᱫᱚ, ᱡᱮ ᱥᱟᱱᱛᱟᱞᱤ ᱥᱤᱠᱠᱷᱟ ᱵᱳᱨᱰ ᱳᱭᱮᱥᱴ ᱵᱮᱝᱜᱚᱞ ᱥᱚᱨᱠᱟᱨ ᱟᱢ ᱵᱮᱱᱟᱣ ᱢᱮ, ᱮᱸᱰᱮᱠᱷᱟᱱ ᱫᱚ ᱟᱢ ᱥᱟᱯᱚᱨᱴ ᱨᱮ ᱢᱤᱱᱟᱹᱧᱟ, ᱵᱟᱝᱠᱷᱟᱱ ᱫᱚ ᱤᱧ ᱟᱢᱟᱜ ᱯᱟᱨᱴᱤ ᱠᱷᱚᱱᱤᱧ ᱯᱚᱫᱚᱛᱛᱮᱜᱟ᱾ ᱱᱚᱝᱠᱟ ᱡᱩᱫᱤ ᱟᱵᱚᱨᱮᱱ MLA, MP, ᱢᱚᱱᱛᱨᱤ ᱠᱚ ᱨᱚᱲ ᱠᱮᱭᱟ, ᱮᱸᱰᱮᱠᱷᱟᱱ ᱨᱟᱡᱽ ᱥᱚᱨᱠᱟᱨ ᱠᱟᱹᱢᱤ ᱨᱮᱠᱚ ᱵᱚᱲᱦᱮ ᱠᱚᱜᱼᱟ᱾ ᱟᱨ ᱨᱟᱡᱽ ᱥᱚᱨᱠᱟᱨ ᱱᱚᱣᱟ ᱤᱫᱤ ᱠᱟᱛᱮ ᱡᱩᱫᱤ ᱨᱚᱲ ᱠᱮᱭᱟ, ᱥᱟᱹᱨᱤ ᱥᱟᱨᱱᱟ ᱫᱷᱚᱨᱚᱢ ᱵᱤᱞ ᱢᱟᱢ ᱯᱟᱥ ᱠᱟᱫ, ᱠᱮᱱᱫᱨᱚ ᱥᱚᱨᱠᱟᱨ ᱱᱤᱛ ᱦᱟᱹᱵᱤᱡ ᱨᱮᱡᱟᱞᱴ ᱵᱟᱭ ᱮᱢᱚᱜ ᱠᱟᱱᱟ, ᱪᱮᱫᱟᱜ? ᱱᱚᱣᱟ ᱞᱟᱹᱜᱤᱫ ᱟᱢ ᱪᱮᱫ ᱮᱢ ᱠᱩᱨᱩᱢᱩᱴᱩ ᱠᱟᱱᱟ, ᱪᱮᱫ ᱮᱢ ᱠᱟᱹᱢᱤ ᱠᱟᱱᱟ? ᱡᱟᱦᱟᱸ ᱞᱮᱠᱟ ᱠᱟᱛᱮ ᱜᱮ ᱠᱮᱱᱫᱨᱚ ᱥᱚᱨᱠᱟᱨ ᱴᱷᱮᱡ ᱠᱷᱚᱱᱟᱜ ᱱᱚᱣᱟ ᱨᱮᱡᱟᱞᱴ ᱟᱣᱩᱴ ᱦᱚᱪᱚᱭᱟᱢ, ᱵᱟᱝᱠᱷᱟᱱ ᱟᱢ ᱯᱟᱨᱴᱤ ᱠᱷᱚᱱᱟᱜ ᱞᱮ ᱯᱚᱫᱚᱛᱛᱮᱜᱟ᱾ ᱱᱩᱭ ᱨᱟᱡᱽ ᱥᱚᱨᱠᱟᱨ ᱪᱤᱱᱛᱟᱹ ᱵᱷᱟᱵᱽᱱᱟ ᱠᱮᱭᱟᱭ, ᱵᱤᱪᱟᱹᱨ ᱠᱮᱭᱟᱭ᱾ ᱦᱩᱭ ᱫᱟᱲᱮᱭᱟᱜ ᱠᱟᱱ ᱱᱚᱝᱠᱟᱱᱟᱜ ᱫᱤᱱ ᱦᱩᱭ ᱠᱚᱜᱼᱟ, ᱵᱟᱝᱜᱟᱞ, ᱡᱷᱟᱲᱠᱷᱚᱸᱰ, ᱳᱰᱤᱥᱟ ᱱᱩᱠᱩᱣᱟᱜ ᱥᱚᱨᱠᱟᱨᱟᱜ ᱢᱚᱫᱚᱫ ᱛᱮᱜᱮ ᱨᱮᱞ ᱨᱳᱰ ᱪᱟᱠᱟ ᱡᱟᱢ ᱦᱩᱭ ᱠᱚᱜᱼᱟ, ᱡᱟᱦᱟᱸ ᱫᱚ ᱠᱮᱱᱫᱨᱚ ᱥᱚᱨᱠᱟᱨᱟᱜ ᱟᱨᱛᱷᱤᱠ ᱱᱟᱠᱟᱵᱟᱱᱫᱤ ᱦᱩᱭ ᱠᱚᱜᱼᱟ᱾ ᱵᱟᱨ ᱵᱟᱨ ᱠᱮᱱᱫᱨᱚ ᱥᱚᱨᱠᱟᱨᱟᱜ ᱟᱨᱛᱷᱤᱠ ᱱᱟᱠᱟᱵᱟᱱᱫᱤ ᱦᱩᱭ ᱞᱮᱱᱠᱷᱟᱱ ᱯᱟᱞᱮᱱ ᱩᱱᱤ ᱦᱚᱸ ᱱᱚᱣᱟ ᱨᱮᱱᱟᱜ ᱡᱟᱸᱪ ᱯᱟᱲᱛᱟᱞ ᱥᱮ ᱫᱷᱚᱨᱚᱢ ᱠᱳᱰ ᱢᱟᱱᱚᱛ ᱨᱮᱱᱟᱜ ᱮᱢ ᱛᱮᱭ ᱵᱟᱫᱽᱫᱷᱚ ᱠᱚᱜᱼᱟ᱾ ᱢᱮᱱᱠᱷᱟᱱ ᱱᱩᱠᱩ ᱥᱚᱨᱠᱟᱨ ᱢᱟ ᱫᱩᱞᱟᱹᱲ ᱛᱟᱠᱚ ᱠᱚ ᱫᱮᱠᱷᱟᱣ ᱠᱮᱜᱼᱟ, "ᱦᱟᱢ ᱟᱹᱫᱤᱵᱟᱹᱥᱤ ᱠᱮ ᱥᱟᱛᱷ ᱦᱮ, ᱦᱟᱢ ᱟᱹᱫᱤᱵᱟᱹᱥᱤ ᱠᱮ ᱞᱤᱭᱮ ᱠᱩᱪ ᱠᱟᱨ ᱨᱟᱦᱟ ᱦᱮ", ᱢᱮᱱᱠᱷᱟᱱ ᱪᱮᱫ ᱜᱮ ᱵᱟᱝ, ᱦᱟᱹᱠᱩ ᱦᱟᱹᱠᱩ ᱠᱟᱛᱮ ᱨᱚᱴᱮ᱾ ᱛᱚ ᱚᱱᱟ ᱞᱟᱹᱜᱤᱫ ᱛᱮᱦᱮᱧ ᱟᱹᱫᱤᱵᱟᱹᱥᱤ MLA, MP ᱠᱚ ᱚᱫᱷᱟᱣ ᱦᱚᱪᱚᱜ ᱠᱟᱱᱟ᱾ ᱟᱨ ᱟᱵᱚᱨᱮᱱ ᱥᱤᱠᱠᱷᱤᱛ ᱟᱠᱟᱱ ᱞᱟᱠᱷ ᱞᱟᱠᱷ ᱠᱳᱴᱤ ᱠᱳᱴᱤ ᱴᱟᱠᱟ ᱫᱷᱚᱱ ᱫᱚᱞᱚᱛ ᱜᱟᱹᱰᱤ ᱵᱟᱹᱲᱤ ᱦᱚᱲ ᱦᱚᱸᱠᱚ ᱚᱫᱷᱟ ᱦᱚᱪᱚᱜᱼᱟ᱾ ᱱᱚᱣᱟ ᱫᱚ ᱥᱯᱚᱥᱴᱚ ᱜᱮᱭᱟ ᱟᱜᱟᱢᱤ ᱫᱤᱱ ᱨᱮ᱾ ᱛᱚ ᱟᱯᱮ MLA, MP, ᱢᱚᱱᱛᱨᱤ ᱟᱨ ᱥᱚᱨᱠᱟᱨ ᱤᱧ ᱪᱮᱛᱟᱣᱱᱤᱧ ᱮᱢᱟ ᱯᱮ ᱠᱟᱱᱟ, ᱚᱠᱛᱚ ᱢᱮᱱᱟᱜ ᱨᱮ, ᱥᱚᱢᱟᱡᱽ ᱢᱮᱱᱟᱜ ᱨᱮ, ᱥᱚᱢᱟᱡᱽ ᱨᱮ ᱡᱟᱜᱽᱨᱩᱠᱛᱟ ᱞᱟᱹᱜᱤᱫ, ᱥᱚᱢᱟᱡᱽ ᱨᱮ ᱳᱭᱠᱚᱛᱟ ᱵᱮᱱᱟᱣ ᱞᱟᱹᱜᱤᱫ ᱟᱹᱫᱤᱵᱟᱹᱥᱤᱭᱟᱜ ᱚᱠᱟ ᱚᱫᱷᱤᱠᱟᱨ ᱠᱟᱱᱟ, ᱡᱟᱦᱟᱸ ᱚᱫᱷᱤᱠᱟᱨ ᱫᱚ ᱦᱤᱱᱫᱩ, ᱢᱩᱥᱞᱤᱢ, ᱠᱷᱨᱤᱥᱴᱟᱱ, ᱵᱩᱫᱽᱫᱷᱚ, ᱡᱚᱭᱱᱚ, ᱥᱤᱠᱷ ᱠᱚ ᱧᱟᱢ ᱠᱮᱜᱼᱟ, ᱢᱮᱱᱠᱷᱟᱱ ᱚᱱᱟ ᱫᱤᱥᱚᱢ ᱨᱮᱜᱮ, ᱚᱱᱟ ᱫᱤᱥᱚᱢ ᱨᱮᱱ ᱢᱟᱨᱮ ᱵᱩᱱᱤᱭᱟᱹᱫᱤ ᱦᱚᱲ ᱠᱟᱱᱟ ᱵᱚ᱾ ᱮᱸᱰᱮᱠᱷᱟᱱ ᱪᱮᱫᱟᱜ ᱟᱵᱚ ᱟᱹᱫᱤᱵᱟᱹᱥᱤ ᱞᱟᱹᱜᱤᱫ ᱫᱚ ᱚᱫᱷᱤᱠᱟᱨ ᱛᱟᱦᱮᱱ ᱛᱩᱞᱩᱡ ᱚᱫᱷᱤᱠᱟᱨ ᱵᱟᱠᱚ ᱮᱢᱟᱵᱚᱱ ᱠᱟᱱᱟ? ᱱᱚᱣᱟ ᱞᱟᱹᱜᱤᱫ ᱵᱤᱫᱷᱟᱱ ᱥᱚᱵᱷᱟ ᱟᱨ ᱯᱟᱨᱞᱟᱢᱮᱱᱴ ᱨᱮ ᱜᱟᱨᱡᱟᱜ ᱯᱮ, ᱛᱚᱵᱮᱭᱟᱱᱤᱡ ᱟᱯᱮ ᱛᱟᱭᱚᱢ ᱨᱮ ᱟᱹᱫᱤᱵᱟᱹᱥᱤ ᱥᱚᱢᱟᱡᱽ ᱮ ᱛᱤᱸᱜᱩᱱᱟ᱾ ᱟᱨ ᱟᱯᱮ ᱪᱮᱛᱟᱱ ᱡᱟᱦᱟᱸ ᱞᱮᱠᱟᱱᱟᱜ ᱦᱟᱢᱯᱟᱨ ᱰᱟᱢᱯᱟᱨ ᱟᱨ ᱚᱫᱷᱟᱣ ᱦᱩᱭᱩᱜ, ᱟᱹᱫᱤᱵᱟᱹᱥᱤ ᱥᱚᱢᱟᱡᱽ ᱮ ᱴᱮᱠᱟᱣ ᱫᱟᱨᱟᱢᱟ᱾ ᱛᱚ ᱱᱤᱱᱟᱹᱜ ᱫᱚ ᱜᱮᱭᱟᱱᱚᱜ ᱯᱮ, ᱱᱤᱱᱟᱹᱜ ᱫᱚ ᱥᱮᱭᱟᱱᱚᱜ ᱯᱮ, ᱟᱹᱫᱤᱵᱟᱹᱥᱤ MLA, MP, ᱢᱚᱱᱛᱨᱤ ᱟᱨ ᱥᱚᱨᱠᱟᱨ᱾ ᱠᱩᱲᱵᱤ ᱢᱟᱦᱟᱛᱚ ᱫᱚ ᱵᱤᱱᱟᱹ ᱥᱚᱥᱟᱥᱚᱱ, ᱵᱤᱱᱟᱹ ᱢᱟᱹᱡᱷᱤ ᱯᱟᱨᱜᱟᱱᱟ ᱵᱮᱵᱚᱥᱛᱷᱟ ᱛᱮ ᱟᱠᱚᱣᱟᱜ ᱥᱚᱢᱟᱡᱽ ᱮ ᱮᱠ ᱠᱟᱴᱷᱟᱭᱮᱱᱟ, ᱡᱩᱢᱤᱫ ᱮᱱᱟᱭ᱾ ᱟᱹᱫᱤᱵᱟᱹᱥᱤ ᱥᱩᱪᱤ ᱨᱮ ᱥᱟᱹᱢᱤᱞᱚᱜ ᱞᱟᱹᱜᱤᱫ ᱛᱮ ᱟᱨ ᱚᱱᱟ ᱨᱮᱱᱟᱜ ᱫᱟᱲᱮ ᱯᱟᱣᱟᱨ ᱵᱟᱲᱦᱟᱣ ᱞᱟᱹᱜᱤᱫ ᱛᱮ ᱠᱩᱲᱢᱤ ᱢᱟᱦᱟᱛᱚ ᱠᱚᱨᱮᱱ ᱡᱟᱦᱟᱸ ᱛᱤᱱᱟᱹᱜ MLA, MP, ᱢᱚᱱᱛᱨᱤ ᱠᱚ ᱛᱟᱦᱮᱸ ᱠᱟᱱᱟ, ᱡᱚᱛᱚ MLA, MP, ᱢᱚᱱᱛᱨᱤ ᱚᱱᱟ ᱟᱹᱫᱤᱵᱟᱹᱥᱤ ᱥᱩᱪᱤ ᱨᱮ ᱥᱟᱹᱢᱤᱞᱚᱜ ᱞᱟᱹᱜᱤᱫ ᱟᱠᱚᱣᱟᱜ ᱥᱚᱢᱟᱡᱽ ᱚᱠᱟ ᱠᱚ ᱟᱱᱫᱳᱞᱚᱱ ᱮᱫ ᱫᱚ, ᱰᱟᱦᱟᱨ ᱪᱮᱠᱟ ᱥᱮ ᱨᱮᱞ ᱨᱳᱠᱳ ᱥᱮ ᱢᱤᱪᱷᱤᱞ, ᱡᱚᱱᱚᱥᱚᱵᱷᱟ, ᱚᱱᱟ ᱨᱮᱠᱚ ᱥᱮᱞᱮᱫ ᱮᱱᱟ᱾ ᱠᱩᱲᱢᱤ ᱢᱟᱦᱟᱛᱚ MLA, MP ᱫᱚ ᱱᱚᱣᱟ ᱜᱮᱠᱚ ᱨᱚᱲ ᱠᱮᱜᱼᱟ, ᱨᱟᱡᱽᱱᱤᱛᱤ ᱟᱨ ᱥᱚᱨᱠᱟᱨ ᱫᱚ 5 ᱥᱮᱨᱢᱟ ᱞᱟᱹᱜᱤᱫ, ᱢᱮᱱᱠᱷᱟᱱ ᱱᱚᱣᱟ ᱥᱚᱢᱟᱡᱽ ᱫᱷᱟᱹᱨᱛᱤ ᱛᱟᱦᱮᱱ ᱯᱩᱨ ᱱᱚᱣᱟ ᱥᱚᱢᱟᱡᱽ ᱛᱟᱦᱮᱱᱟ᱾ ᱛᱚ ᱤᱭᱚᱝ ᱢᱤᱫᱴᱟᱝ ᱞᱤᱰᱟᱨ JLKM ᱨᱮᱱ, ᱡᱟᱦᱟᱸᱭ ᱫᱚ ᱡᱚᱭᱨᱟᱢ ᱢᱟᱦᱟᱛᱚ, ᱠᱚᱢ ᱩᱢᱮᱨᱟᱱ ᱠᱚᱲᱟ, ᱱᱩᱭ ᱥᱚᱢᱟᱡᱽ ᱞᱟᱹᱜᱤᱫ ᱵᱩᱡᱷᱟᱹᱣ ᱠᱮᱜᱼᱟᱭ, ᱥᱚᱢᱟᱡᱽ ᱞᱟᱹᱜᱤᱫ ᱵᱤᱪᱟᱹᱨ ᱠᱮᱜᱼᱟᱭ ᱡᱮ ᱤᱧ ᱴᱷᱮᱡ ᱯᱟᱣᱟᱨ ᱱᱤᱛ ᱢᱮᱱᱟᱜᱼᱟ, ᱱᱤᱛ ᱚᱠᱛᱚ ᱨᱮ ᱡᱩᱫᱤ ᱥᱚᱢᱟᱡᱽ ᱨᱮ ᱵᱟᱹᱧ ᱜᱚᱲᱚᱜᱼᱟ, ᱥᱚᱢᱟᱡᱽ ᱨᱮᱱ ᱦᱚᱲ ᱠᱚ ᱫᱟᱲᱮ ᱵᱟᱹᱧ ᱮᱢᱟ ᱠᱚᱣᱟ, ᱮᱸᱰᱮᱠᱷᱟᱱ ᱤᱧᱟᱹᱜ ᱫᱟᱲᱮ, ᱤᱧᱟᱹᱜ ᱯᱟᱣᱟᱨ, ᱱᱚᱣᱟ ᱯᱟᱣᱟᱨ ᱢᱟ ᱥᱚᱵ ᱫᱤᱱ ᱵᱟᱭ ᱛᱟᱦᱮᱱᱟ᱾ ᱱᱚᱣᱟ ᱯᱟᱣᱟᱨ ᱛᱟᱦᱮᱱ ᱛᱮ ᱡᱩᱫᱤ ᱤᱧᱟᱹᱜ ᱥᱚᱢᱟᱡᱽ ᱞᱟᱹᱜᱤᱫ ᱪᱮᱫ ᱦᱚᱸ ᱵᱟᱹᱧ ᱠᱟᱹᱢᱤ ᱦᱚᱴᱚ ᱠᱟᱜᱼᱟ, ᱮᱸᱰᱮᱠᱷᱟᱱ ᱤᱧᱟᱹᱜ ᱡᱟᱱᱟᱢ ᱫᱚ ᱱᱚᱣᱟ ᱫᱷᱟᱹᱨᱛᱤ ᱨᱮ ᱵᱮᱨᱛᱷᱟ ᱜᱮᱭᱟ᱾ ᱠᱟᱨᱚᱱ ᱢᱟᱹᱱᱢᱤ ᱡᱚᱱᱚᱢ ᱜᱮ ᱢᱟᱹᱱᱢᱤ ᱞᱟᱹᱜᱤᱫ, ᱥᱚᱢᱟᱡᱽ ᱞᱟᱹᱜᱤᱫ ᱡᱟᱦᱟᱱᱟᱜ ᱠᱟᱹᱢᱤ ᱦᱚᱴᱚ ᱠᱟᱢ᱾ ᱦᱚᱭ ᱦᱤᱸᱥᱤᱫ ᱦᱟᱥᱟ ᱦᱚᱲᱢᱚ ᱵᱟᱪᱚᱝ ᱛᱟᱦᱮᱱ ᱪᱤᱨᱚᱫᱤᱱ, ᱟᱢᱟᱜ ᱠᱟᱹᱢᱤ, ᱟᱢᱟᱜ ᱦᱩᱫᱤᱥ ᱡᱩᱫᱤ ᱱᱟᱯᱟᱭ ᱛᱟᱦᱮᱱ, ᱫᱤᱥᱚᱢ ᱛᱟᱞᱟᱨᱮᱢ ᱯᱟᱥᱱᱟᱣ ᱠᱟᱜ, ᱟᱢᱟᱜ ᱯᱟᱣᱟᱨ, ᱟᱢᱟᱜ ᱫᱟᱲᱮ ᱡᱩᱫᱤ ᱥᱚᱢᱟᱡᱽ ᱨᱮᱢ ᱜᱚᱲᱚ ᱠᱟᱜ, ᱡᱩᱜᱽ ᱡᱩᱜᱽ ᱟᱢᱟᱜ ᱧᱩᱛᱩᱢ ᱥᱚᱱᱟ ᱟᱠᱷᱚᱨ ᱛᱮ ᱟᱢᱟᱜ ᱥᱚᱢᱟᱡᱽ ᱨᱮ ᱠᱷᱚᱫᱟ ᱛᱟᱦᱮᱱ ᱪᱤᱨᱚᱫᱤᱱ᱾ ᱛᱚ ᱱᱚᱣᱟ ᱟᱵᱚ ᱟᱹᱫᱤᱵᱟᱹᱥᱤ ᱮᱢᱮᱞᱮ, ᱮᱢᱯᱤ, ᱢᱚᱱᱛᱨᱤ ᱟᱨ ᱥᱚᱨᱠᱟᱨ ᱠᱚ ᱱᱚᱣᱟ ᱵᱤᱪᱟᱹᱨᱚᱜ ᱯᱮ ᱟᱨ ᱫᱮᱞᱟᱝ ᱟᱹᱫᱤᱵᱟᱹᱥᱤ ᱥᱚᱢᱟᱡᱽ ᱵᱟᱧᱪᱟᱣ ᱞᱟᱹᱜᱤᱫ ᱟᱹᱫᱤᱵᱟᱹᱥᱤᱭᱟᱜ ᱚᱠᱟ ᱥᱚᱝᱵᱤᱫᱷᱟᱱ ᱚᱫᱷᱤᱠᱟᱨ ᱢᱮᱱᱟᱜ ᱫᱚ, ᱱᱚᱣᱟ ᱞᱟᱹᱜᱤᱫ ᱟᱣᱟᱡᱽ ᱨᱟᱠᱟᱵ ᱯᱮ ᱟᱨ ᱟᱯᱮ ᱥᱟᱞᱟᱜ ᱛᱮ ᱟᱯᱮᱭᱟᱜ ᱥᱚᱢᱟᱡᱽ, ᱟᱹᱫᱤᱵᱟᱹᱥᱤ ᱥᱚᱢᱟᱡᱽ ᱟᱯᱮ ᱛᱟᱭᱚᱢ ᱨᱮ ᱥᱟᱨᱡᱚᱢ ᱠᱷᱩᱱᱴᱩᱫ ᱞᱮᱠᱟ ᱛᱤᱸᱜᱩ ᱛᱟᱦᱮᱱᱟᱭ᱾ ᱠᱟᱨᱚᱱ ᱵᱚᱨᱛᱚᱢᱟᱱ ᱡᱩᱜᱽ ᱨᱮ, ᱱᱚᱣᱟ ᱠᱚᱢᱯᱤᱭᱩᱴᱟᱨ ᱡᱩᱜᱽ ᱨᱮ, ᱴᱮᱠᱱᱳᱞᱚᱡᱤ ᱡᱩᱜᱽ ᱨᱮ, ᱜᱚᱱᱚᱛᱚᱱᱛᱨᱚ ᱡᱩᱜᱽ ᱨᱮ ᱥᱚᱢᱟᱡᱽ ᱵᱟᱧᱪᱟᱣ ᱞᱟᱹᱜᱤᱫ, ᱥᱚᱢᱟᱡᱽ ᱞᱟᱦᱟ ᱥᱮᱫ ᱚᱨ ᱤᱫᱤ ᱞᱟᱹᱜᱤᱫ ᱮᱠᱢᱟᱛᱨᱚ ᱯᱟᱣᱟᱨ ᱥᱮ ᱫᱟᱲᱮ ᱫᱚ ᱟᱯᱮ ᱮᱢᱮᱞᱮ, ᱮᱢᱯᱤ, ᱢᱚᱱᱛᱨᱤ ᱟᱨ ᱥᱚᱨᱠᱟᱨ ᱴᱷᱮᱡ ᱜᱮ ᱢᱮᱱᱟᱜᱼᱟ᱾ ᱛᱚ ᱟᱯᱮᱭᱟᱜ ᱯᱟᱣᱟᱨ ᱛᱟᱦᱮᱱ ᱨᱮᱜᱮ ᱱᱚᱣᱟ ᱥᱚᱢᱟᱡᱽ ᱢᱟᱲᱟᱝ ᱥᱮᱫ, ᱵᱤᱠᱟᱥ ᱥᱮᱫ ᱚᱨ ᱞᱟᱦᱟ ᱠᱟᱛᱟ ᱵᱚᱱ ᱯᱮ᱾ ᱱᱤᱭᱟᱹ ᱜᱮ ᱥᱟᱱᱟᱢ ᱮᱢᱮᱞᱮ, ᱮᱢᱯᱤ ᱠᱚᱴᱷᱮᱡ ᱱᱮᱦᱚᱨ ᱛᱟᱦᱮᱱ ᱠᱟᱱᱟ᱾ ᱛᱚ ᱜᱟᱛᱮ ᱠᱚ, ᱱᱚᱣᱟ ᱵᱷᱤᱰᱤᱭᱳ ᱡᱩᱫᱤ ᱱᱟᱥᱮ ᱦᱚᱸ ᱵᱮᱥᱴ ᱤᱱᱯᱷᱚᱨᱢᱮᱥᱚᱱ ᱡᱩᱫᱤ ᱢᱮᱱᱟᱜᱼᱟ, ᱮᱸᱰᱮᱠᱷᱟᱱ ᱱᱚᱣᱟ ᱵᱷᱤᱰᱤᱭᱳ ᱞᱟᱭᱤᱠ ᱯᱮ, ᱠᱚᱢᱮᱱᱴ ᱯᱮ ᱟᱨ ᱫᱷᱟᱲᱟᱫᱷᱟᱹᱲ ᱱᱚᱣᱟ ᱵᱷᱤᱰᱤᱭᱳ ᱥᱮᱭᱟᱨ ᱠᱟᱜ ᱯᱮ, ᱡᱟᱛᱮ ᱟᱵᱚᱨᱮᱱ ᱮᱢᱮᱞᱮ, ᱮᱢᱯᱤ ᱟᱨ ᱠᱤᱥᱟᱹᱬ ᱦᱚᱲ ᱴᱷᱮᱱ ᱱᱚᱣᱟ ᱥᱟᱸᱫᱮᱥ ᱪᱟᱞᱟᱜ ᱟᱨ ᱟᱠᱚᱣᱟᱜ ᱠᱤᱥᱟᱹᱬ ᱨᱮᱱᱟᱜ ᱫᱟᱲᱮ, ᱮᱢᱮᱞᱮ ᱮᱢᱯᱤ ᱨᱮᱱᱟᱜ ᱫᱟᱲᱮ ᱛᱟᱦᱮᱱ ᱨᱮᱜᱮ ᱱᱚᱣᱟ ᱟᱹᱫᱤᱵᱟᱹᱥᱤ ᱥᱚᱢᱟᱡᱽ ᱠᱚ ᱜᱚᱲᱚ ᱫᱟᱲᱮᱣᱟᱭ ᱢᱟ᱾ ᱢᱟ ᱮᱸᱰᱮᱠᱷᱟᱱ ᱥᱟᱱᱟᱢ ᱠᱚ ᱫᱚᱦᱲᱟ ᱛᱮ ᱡᱚᱦᱟᱨ᱾